ᱠᱷᱚᱱ ᱦᱚᱸ ᱛᱮᱦᱮᱧᱟᱜ ᱵᱟᱦᱟ ᱵᱚᱸᱜᱟ ᱪᱮᱫ ᱞᱮᱠᱟ ᱦᱩᱭ ᱥᱟᱹᱛ ᱮᱱᱟ? ᱟᱹᱰᱤ ᱟᱹᱰᱤ ᱥᱟᱨᱦᱟᱣ ᱟᱢ ᱮᱥᱴᱤ ᱡᱩᱢᱤᱫ ᱨᱮᱱ ᱟᱯᱮ ᱥᱟᱹᱨᱟᱹᱭᱠᱮᱞᱟ ᱥᱮᱠᱥᱚᱱ ᱥᱮᱫ ᱠᱷᱚᱱ ᱥᱟᱨᱦᱟᱣ ᱞᱮ ᱮᱢ ᱪᱟᱞᱟᱢ ᱠᱟᱱᱟ ᱡᱮ ᱱᱚᱝᱠᱟᱱ ᱚᱠᱛᱮ ᱨᱮ ᱱᱚᱜᱼᱚᱭ ᱱᱚᱣᱟ ᱟᱠᱷᱲᱟ ᱨᱮ ᱛᱮᱦᱮᱧᱟᱜ ᱵᱟᱦᱟ ᱯᱚᱨᱚᱵᱽ ᱵᱟᱦᱟ ᱯᱚᱨᱚᱵᱽ ᱥᱟᱹᱨᱟᱹᱭᱟ ᱯᱨᱚᱠᱷᱚᱸᱰ ᱨᱮᱭᱟᱜ ᱡᱮ ᱦᱩᱭᱮᱱ ᱢᱟᱱᱟᱣ ᱵᱟᱛᱟᱣ ᱮᱱ ᱵᱚᱸᱜᱟ ᱵᱩᱨᱩ ᱠᱚ ᱦᱩᱭᱮᱱ ᱟᱨ ᱱᱚᱰᱮᱱ ᱠᱚ ᱯᱩᱨᱟᱹ ᱯᱨᱚᱠᱷᱚᱸᱰ ᱨᱮᱱ ᱢᱟᱹᱡᱷᱤ ᱜᱟᱶᱛᱟ ᱨᱮᱱ ᱢᱟᱹᱡᱷᱤ ᱵᱟᱵᱟ ᱠᱚ, ᱱᱟᱭᱠᱮ ᱠᱚ, ᱜᱚᱰᱮᱛ ᱠᱚ, ᱯᱟᱨᱟᱱᱤᱠ ᱠᱚ, ᱡᱚᱜᱽ ᱢᱟᱹᱡᱷᱤ ᱠᱚ ᱥᱮ ᱚᱱᱟ ᱜᱟᱶᱛᱟ ᱨᱮᱱ ᱨᱟᱭᱚᱛ ᱠᱚ ᱞᱟᱹᱜᱤᱫ ᱡᱮ ᱠᱚᱭ ᱡᱚᱝ ᱠᱟᱛᱷᱟ ᱱᱚᱰᱮ ᱫᱚᱦᱚᱭᱮᱱ ᱠᱤ ᱟᱞᱮ ᱯᱩᱨᱟᱹ ᱱᱚᱣᱟ ᱫᱷᱟᱹᱨᱛᱤ ᱨᱮ ᱴᱩᱰᱟᱹᱝ ᱠᱟᱱ ᱵᱷᱳᱨ ᱥᱮ ᱡᱟᱦᱟᱱᱟᱜ ᱜᱮ ᱟᱞᱮᱭᱟᱜ ᱦᱚᱲᱢᱚ ᱨᱮ ᱨᱳᱜᱽ ᱟᱡᱟᱨ ᱡᱮᱢᱚᱱ ᱟᱞᱚ ᱦᱤᱡᱩᱜ, ᱵᱚᱸᱜᱟ ᱵᱩᱨᱩ ᱠᱟᱛᱮ ᱱᱤᱭᱟᱹ ᱠᱚ ᱠᱚᱭ ᱡᱚᱝ ᱦᱩᱭᱮᱱᱟ᱾ ᱟᱨ ᱱᱤᱭᱟᱹ ᱜᱮ ᱥᱩᱠ ᱛᱮᱞᱮ ᱛᱟᱦᱮᱱᱚᱜ, ᱥᱟᱱᱛᱤ ᱞᱮ ᱛᱟᱦᱮᱱᱚᱜ, ᱚᱱᱟ ᱛᱮᱞᱮ, ᱚᱱᱟ ᱞᱟᱹᱜᱤᱫ ᱜᱮ ᱞᱮ ᱠᱚᱭ ᱡᱚᱝ ᱠᱮᱫᱟᱞᱮ᱾ ᱟᱨ ᱱᱚᱰᱮ ᱞᱮ ᱜᱚᱰ ᱡᱚᱦᱟᱨ ᱠᱮᱫᱟ, ᱵᱚᱸᱜᱟ ᱵᱩᱨᱩ ᱦᱩᱭᱮᱱᱟ᱾ ᱟᱫᱚ ᱱᱤᱛᱚᱜ ᱫᱚ ᱱᱚᱜᱼᱚᱭ ᱦᱟᱸᱜ ᱢᱟᱹᱡᱷᱤ ᱛᱷᱟᱱ ᱛᱟᱵᱚᱱ, ᱚᱸᱰᱮ ᱪᱟᱞᱟᱜ ᱦᱩᱭᱩᱜ ᱠᱟᱱᱟ᱾ ᱚᱸᱰᱮ ᱦᱚᱸ ᱛᱮᱦᱮᱧᱟᱜ ᱧᱩᱛᱩᱢ ᱛᱮ, ᱵᱟᱦᱟ ᱯᱚᱨᱚᱵᱽ ᱧᱩᱛᱩᱢ ᱛᱮ ᱢᱟᱹᱡᱷᱤ ᱵᱟᱵᱟ, ᱢᱟᱹᱡᱷᱤ ᱟᱭᱳ, ᱚᱸᱰᱮ ᱢᱟ ᱟᱨᱦᱚᱸ ᱢᱟᱨᱟᱝ ᱵᱩᱨᱩ ᱦᱚᱸᱵᱚᱱ ᱫᱚᱦᱚ ᱟᱠᱟᱫᱮᱭᱟ, ᱩᱱᱠᱩ ᱠᱚᱦᱚᱸ ᱵᱚᱞᱮ ᱟᱵᱷᱨᱟᱱ ᱛᱟᱠᱚ ᱱᱚᱣᱟ ᱥᱟᱨᱡᱚᱢ ᱵᱟᱦᱟ ᱛᱮ᱾ ᱤᱱᱟᱹ ᱞᱟᱹᱜᱤᱫ ᱛᱮᱵᱚᱱ ᱱᱚᱜᱼᱚᱭ ᱵᱚᱱ ᱱᱚᱰᱮ ᱠᱷᱚᱡ ᱵᱚᱱ ᱩᱰᱟᱹᱨ ᱴᱷᱤᱠ ᱠᱟᱱᱟ ᱡᱟᱦᱮᱨ ᱛᱷᱟᱱ ᱠᱷᱚᱡ ᱫᱚ, ᱟᱨ ᱞᱟᱦᱟ ᱥᱮᱫ ᱵᱚᱱ ᱛᱟᱲᱟᱢ ᱮᱫᱟ ᱱᱟᱦᱟᱜ᱾ ᱟᱪᱪᱷᱟ ᱱᱟᱭᱠᱮ ᱵᱟᱵᱟ, ᱱᱚᱣᱟ ᱱᱟᱦᱟᱜ ᱡᱟᱦᱟᱸ ᱫᱚ ᱵᱟᱦᱟ ᱯᱚᱨᱚᱵᱽ ᱦᱩᱭᱩᱜ ᱠᱟᱱᱟ ᱱᱚᱰᱮ ᱯᱨᱚᱠᱷᱚᱸᱰ ᱥᱛᱚᱨᱤᱭᱟ, ᱱᱚᱣᱟ ᱫᱚ ᱱᱟᱦᱟᱜ ᱡᱟᱣ ᱥᱮᱨᱢᱟ ᱦᱩᱭᱩᱜᱼᱟ ᱥᱮ ᱱᱮᱥ ᱥᱮᱨᱢᱟ ᱠᱷᱚᱱᱟᱜ ᱜᱮ ᱦᱩᱭᱩᱜᱼᱟ? ᱵᱟᱝᱟ, ᱱᱚᱣᱟ ᱫᱚ ᱡᱟᱣ ᱥᱮᱨᱢᱟ ᱜᱮ᱾ ᱟᱨ ᱱᱚᱣᱟ ᱢᱤᱫᱴᱮᱡ ᱱᱚᱰᱮ ᱪᱩᱲᱟᱹ ᱵᱚᱱ ᱧᱩᱛᱩᱢ ᱠᱟᱜ ᱯᱨᱚᱠᱷᱚᱸᱰ ᱥᱛᱚᱨ ᱨᱮ, ᱱᱚᱰᱮ ᱥᱟᱱᱛᱟᱞ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ, ᱱᱚᱣᱟ ᱫᱚ ᱱᱤᱛ ᱠᱷᱚᱱᱟᱜ ᱫᱚ ᱵᱟᱝ, ᱟᱨᱠᱤ ᱢᱟᱱᱮ 2013 ᱠᱷᱚᱱ ᱱᱚᱣᱟ ᱵᱚᱱ ᱮᱛᱚᱦᱚᱵ ᱠᱟᱫᱟ᱾ ᱟᱪᱪᱷᱟ᱾ ᱟᱫᱚ 13 ᱠᱷᱚᱱ ᱮᱛᱚᱦᱚᱵ ᱨᱮᱭᱟᱜ ᱠᱟᱨᱚᱱ ᱦᱚᱸ ᱦᱮᱱᱟᱜᱼᱟ ᱠᱤ ᱯᱨᱚᱠᱷᱚᱸᱰ ᱥᱛᱚᱨ ᱨᱮ ᱢᱟᱱᱟᱣ ᱵᱟᱛᱟᱣ ᱫᱚ ᱪᱮᱫ ᱞᱟᱹᱜᱤᱫ? ᱠᱟᱛᱷᱟ ᱫᱚ ᱱᱤᱭᱟᱹ ᱠᱟᱱ ᱛᱟᱵᱚᱱᱟ ᱠᱤ ᱱᱚᱰᱮ ᱟᱛᱳ ᱜᱟᱶᱛᱟ ᱨᱮ ᱟᱹᱰᱤ ᱟᱭᱢᱟ ᱟᱵᱚᱣᱟᱜ ᱡᱮ ᱞᱮᱜᱽᱼᱟᱪᱟᱨ ᱵᱮᱣᱦᱟᱨ ᱥᱮ ᱵᱚᱸᱜᱟ ᱵᱩᱨᱩ, ᱱᱚᱣᱟ ᱠᱚ ᱠᱟᱛᱷᱟ ᱵᱚᱱ ᱦᱤᱲᱤᱧ ᱠᱟᱱᱟ᱾ ᱥᱮ ᱡᱟᱦᱟᱸ ᱟᱛᱳ ᱜᱟᱶᱛᱟ ᱨᱮ ᱢᱟᱱᱞᱤᱭᱟ ᱠᱚ ᱯᱟᱸᱡᱟ ᱟᱹᱜᱩ ᱟᱠᱟᱫ ᱨᱮᱦᱚᱸ, ᱵᱷᱮᱫ ᱠᱟᱛᱷᱟ ᱮᱠᱟᱞ ᱛᱮᱜᱮ ᱵᱟᱠᱚ ᱵᱟᱲᱟᱭ ᱠᱟᱱ ᱛᱟᱵᱚᱱᱟ, ᱵᱚᱞᱮ ᱪᱮᱫ ᱞᱟᱹᱜᱤᱫ ᱵᱚᱱ ᱵᱚᱸᱜᱟᱜ ᱠᱟᱱᱟ, ᱪᱤᱞᱤ ᱠᱚ ᱫᱟᱲᱮ ᱵᱚᱱ ᱥᱟᱢᱟᱝ ᱮᱫ ᱠᱚᱣᱟ, ᱟᱨ ᱚᱱᱟ ᱵᱟᱠᱷᱮᱬ ᱵᱤᱱᱛᱤ ᱪᱮᱫ ᱞᱮᱠᱟ ᱦᱮᱱᱟᱜ ᱛᱟᱵᱚᱱᱟ, ᱚᱱᱟ ᱠᱚᱦᱚᱸ ᱮᱠᱫᱚᱢ ᱠᱚ ᱦᱤᱲᱤᱧ ᱤᱫᱤᱭᱮᱫ ᱠᱟᱱ ᱛᱟᱵᱚᱱᱟ᱾ ᱢᱟᱱᱮ ᱢᱤᱫ ᱛᱚᱨᱟᱛᱮ ᱟᱫᱚᱜ ᱞᱮᱠᱟ ᱜᱮ ᱧᱮᱞᱚᱜ ᱠᱟᱱ ᱛᱟᱦᱮᱸᱫ ᱛᱮ᱾ ᱟᱫᱚ ᱱᱚᱣᱟ ᱯᱨᱚᱠᱷᱚᱸᱰ ᱥᱛᱚᱨ ᱨᱮ ᱡᱮ ᱢᱟᱱᱟᱣ ᱵᱟᱛᱟᱣ ᱨᱮᱭᱟᱜ ᱫᱚ ᱱᱤᱭᱟᱹ ᱠᱟᱱ ᱜᱮᱭᱟ, ᱡᱮᱢᱚᱱ ᱱᱚᱣᱟ ᱢᱤᱫ ᱫᱷᱚᱢ ᱯᱩᱨᱟᱹ ᱯᱨᱚᱠᱷᱚᱸᱰ ᱨᱮᱱ ᱦᱚᱲ ᱢᱟᱹᱡᱷᱤ ᱜᱟᱶᱛᱟ ᱞᱟᱹᱭᱛᱮ ᱵᱚᱱ ᱡᱟᱨᱣᱟᱜ ᱠᱟᱱᱟ ᱵᱚᱱ, ᱟᱯᱱᱟᱨᱟᱜ ᱠᱟᱛᱷᱟ ᱵᱚᱱ ᱥᱚᱫᱚᱨᱮᱫ ᱠᱟᱱᱟ, ᱚᱠᱟᱴᱟᱜ ᱢᱟᱹᱡᱷᱤ ᱜᱟᱶᱛᱟ ᱨᱮ ᱪᱮᱫ ᱞᱮᱠᱟ ᱠᱚ ᱯᱩᱡᱟᱹ ᱯᱟᱥᱟ ᱦᱩᱭᱩᱜ ᱠᱟᱱᱟ, ᱟᱨ ᱪᱮᱫ ᱞᱮᱠᱟ ᱠᱚ ᱞᱮᱜᱟᱪᱟᱨ ᱵᱮᱣᱦᱟᱨᱮᱫ ᱠᱟᱱᱟ, ᱥᱟᱱᱟᱢ ᱜᱮ ᱪᱮᱫ ᱞᱮᱠᱟ ᱦᱮᱱᱟᱜ ᱠᱚᱣᱟ, ᱩᱱᱠᱩᱣᱟᱜ ᱫᱚ ᱥᱩᱠ ᱫᱩᱠ ᱠᱟᱛᱷᱟ ᱵᱚᱞᱮ ᱱᱚᱰᱮ ᱥᱚᱫᱚᱨᱚᱜ ᱠᱟᱱ ᱛᱟᱵᱚᱱᱟ᱾ ᱥᱚᱫᱚᱨᱚᱜ ᱠᱟᱱᱟ᱾ ᱟᱫᱚ ᱚᱱᱟ ᱞᱮᱠᱟᱛᱮ ᱦᱟᱹᱱᱤ ᱱᱟᱹᱭ ᱡᱟᱨᱣᱟ ᱞᱮᱱ ᱠᱷᱟᱡ ᱵᱚᱱ, ᱟᱢ ᱴᱷᱮᱭᱟᱜ ᱛᱤᱱᱟᱹᱜ ᱠᱟᱛᱷᱟ ᱪᱚᱝ, ᱤᱧ ᱴᱷᱮᱭᱟᱜ ᱛᱤᱱᱟᱹᱜ ᱠᱟᱛᱷᱟ ᱪᱚᱝ, ᱟᱫᱚ ᱚᱱᱟᱜᱮ ᱚᱠᱟ ᱞᱮᱠᱟ ᱛᱩᱞᱟᱹ ᱡᱚᱠᱷᱟ ᱠᱟᱛᱮ ᱞᱟᱦᱟ ᱥᱮᱫ ᱞᱟᱝ ᱞᱟᱜᱟᱭᱟ, ᱟᱨ ᱚᱠᱟᱴᱟᱜ ᱥᱟᱹᱨᱤ ᱠᱟᱱᱟ, ᱱᱚᱣᱟ ᱛᱚᱞᱟᱥ ᱞᱟᱹᱜᱤᱫ ᱱᱚᱣᱟ ᱥᱩᱥᱟᱹᱨ ᱥᱚᱢᱤᱛᱤ ᱫᱚ ᱱᱚᱰᱮ ᱫᱚ ᱵᱮᱱᱟᱣ ᱠᱟᱱ ᱜᱮᱭᱟ᱾ ᱪᱮᱫᱟᱜ ᱱᱟᱦᱟᱜ ᱥᱟᱱᱟᱢ ᱦᱚᱲ ᱵᱚᱱ ᱵᱩᱡᱽ ᱠᱮᱫᱟ, ᱡᱟᱦᱟᱸ ᱫᱚ ᱱᱟᱭᱠᱮ ᱵᱟᱵᱟ ᱡᱟᱦᱟᱸᱭ ᱞᱟᱹᱭᱮᱫ ᱠᱟᱱ ᱛᱟᱵᱚᱱᱟ, ᱡᱟᱦᱟᱸ ᱫᱚ ᱱᱚᱰᱮ ᱱᱟᱦᱟᱜ ᱯᱨᱚᱠᱷᱚᱸᱰ ᱥᱛᱚᱨ ᱨᱮᱭᱟᱜ ᱡᱟᱦᱟᱸ ᱫᱚ ᱯᱚᱨᱚᱵᱽ ᱯᱚᱨᱵᱟᱥ ᱢᱟᱱᱟᱣ ᱨᱮᱭᱟᱜ ᱫᱚ ᱱᱚᱣᱟ ᱠᱟᱱ ᱜᱮᱭᱟ ᱡᱮ ᱥᱟᱱᱟᱢ ᱢᱟᱹᱡᱷᱤ ᱠᱚ ᱢᱤᱫ ᱠᱟᱛᱮ ᱡᱮᱢᱚᱱ ᱢᱤᱫᱴᱟᱝ ᱠᱟᱛᱷᱟ ᱠᱚ ᱮᱯᱮᱢ ᱪᱟᱯᱟᱞ, ᱫᱩᱠ ᱥᱩᱠ ᱱᱚᱣᱟ ᱠᱚ ᱤᱫᱤ ᱠᱟᱛᱮ ᱜᱮ ᱱᱚᱣᱟ᱾ ᱦᱮᱸ, ᱦᱮᱸ, ᱱᱚᱣᱟ ᱠᱚ ᱠᱟᱛᱷᱟ ᱜᱮ᱾ ᱟᱨ ᱡᱟᱦᱟᱸᱴᱟᱜ ᱫᱚ ᱵᱷᱩᱞ ᱵᱤᱥᱟᱹᱨ ᱦᱩᱭᱩᱜ ᱠᱟᱱᱟ, ᱚᱠᱚᱭ ᱚᱠᱚᱭ ᱢᱟᱹᱡᱷᱤ ᱴᱷᱮᱱ ᱱᱚᱣᱟ ᱠᱚ ᱥᱩᱫᱷᱟᱹᱨ ᱨᱮᱭᱟᱜ᱾ ᱦᱮᱸ, ᱱᱚᱣᱟ ᱠᱚᱜᱮ᱾ ᱟᱨ ᱡᱮᱢᱚᱱ ᱢᱚᱡᱽ ᱛᱮ ᱥᱩᱫᱷᱟᱹᱨᱚᱜ ᱛᱟᱵᱚᱱ, ᱟᱨ ᱚᱠᱟᱴᱟᱜ ᱠᱟᱱ ᱛᱟᱵᱚᱱᱟ ᱥᱟᱹᱨᱤᱭᱟᱜ, ᱚᱱᱟ ᱦᱚᱨ ᱛᱮᱵᱚᱱ ᱛᱟᱲᱟᱢ ᱢᱟ᱾ ᱛᱟᱲᱟᱢ᱾ ᱪᱚᱞᱚ, ᱴᱷᱤᱠ ᱜᱮᱭᱟ, ᱱᱚᱰᱮ ᱟᱵᱚᱨᱮᱱ ᱱᱟᱭᱠᱮ ᱵᱟᱵᱟᱭ ᱛᱟᱦᱮᱸ ᱠᱟᱱᱟ ᱱᱟᱦᱟᱜ, ᱠᱟᱹᱴᱤᱡ ᱧᱩᱛᱩᱢ ᱫᱚ ᱱᱟᱦᱟᱜ? ᱤᱧᱟᱹᱜ ᱧᱩᱛᱩᱢ ᱫᱚ ᱦᱟᱹᱨᱤᱞᱟᱞ ᱦᱟᱸᱥᱫᱟ᱾ ᱟᱨ ᱱᱚᱣᱟ ᱟᱹᱨᱤᱪᱟᱹᱞᱤ ᱥᱩᱥᱟᱹᱨ ᱥᱚᱢᱤᱛᱤ ᱨᱮᱱ ᱱᱟᱭᱠᱮ ᱵᱟᱵᱟ ᱞᱮᱠᱟᱛᱮ ᱵᱟᱪᱷᱱᱟᱣ ᱦᱤᱱᱟᱹᱧᱟ᱾ ᱟᱨ ᱱᱚᱜᱼᱚᱭ ᱮᱦᱚᱵ ᱠᱷᱚᱱ ᱜᱮ ᱦᱤᱱᱟᱹᱧᱟ, ᱟᱨ ᱱᱚᱜᱼᱚᱭ ᱱᱤᱛ ᱫᱷᱟᱹᱵᱤᱡ ᱮᱱᱛᱮ ᱦᱤᱱᱟᱹᱧ ᱛᱟᱵᱚᱱ ᱜᱮᱭᱟ ᱱᱚᱰᱮ ᱦᱚᱸ᱾ ᱟᱪᱪᱷᱟ, ᱢᱤᱫᱴᱮᱡ ᱟᱢᱟᱜ ᱠᱩᱠᱞᱤ ᱛᱟᱦᱮᱸ ᱠᱟᱱᱟ, ᱱᱚᱣᱟ ᱥᱟᱨᱡᱚᱢ ᱵᱟᱦᱟ ᱜᱮ ᱩᱱᱟᱹᱜ ᱢᱚᱦᱚᱛ ᱫᱚ ᱪᱮᱫᱟᱜ? ᱦᱮᱸ, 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 ᱱᱚᱣᱟ ᱠᱩᱠᱞᱤ ᱛᱟᱦᱮᱸ ᱞᱮᱱᱟ᱾ ᱱᱟᱥᱮᱭᱟᱜ ᱟᱸᱡᱚᱢ ᱠᱟᱜ ᱛᱟᱦᱮᱸᱧ᱾ ᱦᱮᱸ᱾ ᱟᱫᱚ ᱚᱱᱟᱜᱮ ᱱᱟᱥᱮᱭᱟᱜ ᱤᱧ ᱦᱚᱸᱧ ᱞᱟᱹᱭ ᱟᱲᱟᱝ ᱛᱟᱵᱚᱱᱟ᱾ ᱦᱮᱸ, ᱢᱟ, ᱢᱟ, ᱢᱟ᱾ ᱱᱩᱭ ᱢᱟᱱᱚᱛᱟᱱ ᱟᱵᱚ ᱡᱮ ᱛᱮᱦᱮᱧ ᱟᱵᱚ ᱥᱟᱢᱟᱝ ᱨᱮ ᱦᱮᱱᱟᱭ ᱛᱟᱵᱚᱱ, ᱦᱮᱸ, ᱡᱟᱦᱟᱸ ᱫᱚ ᱜᱳᱯᱟᱞ ᱥᱚᱨᱮᱱ, ᱥᱤᱠᱟᱨᱤ ᱯᱟᱲᱟ ᱥᱮᱫ ᱨᱮ, ᱩᱱᱤ ᱡᱮ ᱞᱟᱹᱭ ᱠᱮᱫ, ᱟᱹᱰᱤ ᱡᱚᱛᱷᱟᱛ ᱠᱟᱛᱷᱟ ᱜᱮ ᱞᱟᱹᱭ ᱠᱮᱫᱟ᱾ ᱟᱫᱚ ᱛᱷᱚᱲᱟᱧ ᱟᱹᱲᱛᱤ ᱧᱚᱜ ᱠᱟᱱ ᱛᱟᱵᱚᱱᱟ, ᱥᱤᱨᱡᱚᱱᱤᱭᱟᱹᱣᱟᱜ ᱠᱟᱛᱷᱟ ᱡᱟᱦᱟᱸ ᱛᱟᱠ ᱠᱟᱱᱟ᱾ ᱟᱫᱚ ᱥᱤᱨᱡᱚᱱᱤᱭᱟᱹᱣᱟᱜ ᱠᱟᱛᱷᱟ ᱫᱚ ᱱᱤᱭᱟᱹ ᱠᱟᱱᱟ ᱡᱮ ᱱᱚᱣᱟ ᱟᱵᱚ ᱥᱟᱨᱡᱚᱢ ᱫᱟᱨᱮ ᱨᱮᱫᱚ ᱢᱤᱫᱴᱮᱡ ᱵᱚᱞᱮ ᱟᱜᱟᱨ ᱥᱟᱭᱮᱱᱴᱤᱯᱷᱤᱠ ᱞᱮᱠᱟ ᱦᱚᱸᱢ ᱧᱮᱞ ᱠᱷᱟᱡ, ᱡᱮ ᱢᱮᱱᱟᱠᱚ ᱥᱤᱨᱡᱚᱱᱤᱭᱟᱹ ᱫᱚ ᱚᱠᱚᱭ? ᱥᱤᱨᱡᱚᱱᱤᱭᱟᱹ ᱫᱚ ᱢᱤᱫᱴᱮᱡ᱾ ᱟᱨ ᱱᱤᱛᱚᱜ ᱱᱟᱦᱟᱜ ᱨᱮᱵᱚᱱ ᱧᱮᱞᱮᱫ ᱠᱟᱱᱟ ᱠᱤ ᱟᱵᱚ ᱦᱚᱸ ᱢᱟᱱᱣᱟ ᱵᱚᱱ, ᱢᱟᱱᱮ ᱟᱵᱚ ᱠᱷᱚᱡ ᱟᱨᱦᱚᱸ ᱵᱚᱱ ᱵᱟᱹᱰᱮᱫ ᱠᱚᱣᱟ, ᱥᱤᱨᱡᱟᱹᱜ ᱠᱟᱱᱟ ᱵᱚᱱ᱾ ᱯᱤᱞᱪᱩ ᱜᱚᱜᱚ ᱟᱨ ᱯᱤᱞᱪᱩ ᱟᱭᱳ ᱵᱟᱫ ᱵᱚᱞᱮ ᱱᱟᱛᱮ ᱟᱵᱚᱣᱟᱜ ᱢᱟᱱᱣᱟ ᱤᱭᱟᱹ ᱦᱮᱡ ᱠᱟᱱ ᱛᱟᱵᱚᱱᱟ᱾ ᱟᱫᱚ ᱱᱚᱣᱟ ᱫᱟᱲᱮ ᱵᱚᱞᱮ ᱥᱤᱨᱡᱚᱱᱤᱭᱟᱹ ᱫᱚᱠᱚ ᱢᱮᱱᱟ ᱵᱟᱝᱢᱟ ᱢᱤᱫᱴᱮᱡ ᱜᱮᱭᱟᱭ, ᱟᱨ ᱩᱱᱤ ᱨᱮ ᱵᱟᱱᱟᱨ ᱫᱟᱲᱮ ᱦᱮᱱᱟᱜᱼᱟ, ᱡᱟᱦᱟᱸ ᱫᱚ ᱱᱤᱛᱚᱜ ᱱᱟᱦᱟᱜ ᱵᱚᱱ ᱧᱮᱞᱮᱫ ᱠᱟᱱᱟ ᱠᱤ ᱜᱚᱜᱚ ᱦᱚᱲ ᱵᱟᱵᱟ ᱦᱚᱲ᱾ ᱟᱨ ᱚᱱᱟ ᱞᱮᱠᱟ ᱛᱮᱜᱮ ᱟᱵᱚᱣᱟᱜ ᱥᱨᱤᱥᱴᱤ ᱨᱮᱭᱟᱜ ᱡᱮ ᱞᱟᱦᱟᱛᱮ ᱛᱟᱲᱟᱢ ᱞᱟᱹᱜᱤᱫ ᱢᱟᱹᱱᱢᱤ ᱥᱮ ᱪᱮᱬᱮ ᱪᱩᱯᱨᱤ ᱥᱮ ᱟᱨ ᱠᱚ ᱡᱚᱛᱚ ᱛᱤᱱᱟᱹᱜ ᱜᱮᱠᱚ ᱧᱮᱞᱮᱫ ᱠᱚᱣᱟ ᱵᱚᱱ, ᱵᱤᱨ ᱵᱩᱨᱩ ᱨᱮ ᱥᱮ ᱛᱤᱱᱟᱹᱜ ᱜᱮ ᱡᱤᱭᱟᱹᱞᱤ ᱦᱮᱱᱟᱜ ᱠᱚᱣᱟ, ᱡᱚᱛᱚ ᱜᱮ ᱵᱚᱞᱮ ᱟᱜᱟᱨ ᱡᱩᱫᱤ ᱩᱱᱠᱩ ᱥᱟᱶᱛᱮ ᱵᱚᱞᱮ ᱱᱚᱝᱠᱟ ᱟᱵᱚᱣᱟᱜ ᱢᱮᱞ ᱢᱮᱞᱟᱯ, ᱭᱟᱱᱤ ᱠᱤ ᱯᱤᱞᱪᱩ ᱜᱚᱜᱚ ᱟᱨ ᱯᱤᱞᱪᱩ ᱜᱚᱡᱤ ᱠᱤᱱ ᱠᱟᱹᱢᱤ ᱞᱮᱫ ᱦᱚᱨᱮ, ᱚᱱᱟ ᱵᱟᱝ ᱦᱩᱭᱩᱜ ᱠᱷᱟᱡ, ᱛᱚᱵ ᱫᱚ ᱞᱟᱦᱟᱣᱟᱜ ᱩᱱᱠᱩ ᱵᱚᱝᱥ ᱨᱮᱭᱟᱜ ᱩᱛᱯᱚᱛᱛᱤ ᱞᱟᱦᱟ ᱥᱮᱫ ᱵᱟᱝ ᱦᱩᱭᱩᱜᱼᱟ᱾ ᱵᱟᱝ᱾ ᱱᱚᱣᱟ ᱢᱤᱫᱴᱮᱡ ᱠᱟᱛᱷᱟ᱾ ᱟᱫᱚ ᱚᱱᱟ ᱞᱮᱠᱟ ᱟᱫᱷᱟᱨ ᱛᱮ ᱱᱚᱣᱟ ᱨᱮᱫᱚ ᱥᱤᱨᱡᱚᱱᱤᱭᱟᱹ ᱢᱤᱫᱴᱮᱡ ᱠᱷᱟᱡ ᱫᱚ ᱱᱚᱣᱟ ᱥᱟᱨᱡᱚᱢ ᱡᱮ ᱠᱟᱱ ᱛᱟᱵᱚᱱᱟ, ᱟᱨ ᱟᱵᱚ ᱥᱟᱨᱡᱚᱢ, ᱚᱱᱟ ᱫᱚ, ᱚᱱᱟ ᱜᱩᱱ ᱵᱚᱞᱮ ᱦᱮᱱᱟᱜᱼᱟ᱾ ᱱᱚᱣᱟ ᱫᱚ ᱥᱟᱭᱮᱱᱴᱤᱯᱷᱤᱠ ᱞᱮᱠᱟ ᱛᱮᱦᱚᱸ ᱚᱱᱟ ᱡᱤᱱᱤᱥ ᱦᱮᱱᱟᱜ ᱛᱟᱵᱚᱱᱟ, ᱥᱮ ᱥᱮᱸᱫᱽᱨᱟ ᱩᱰᱩᱠ ᱩᱫᱩᱜᱚᱜ ᱠᱟᱱᱟ᱾ ᱦᱮᱸ, ᱵᱚᱞᱮ ᱚᱱᱟ ᱜᱩᱱ ᱦᱮᱱᱟᱜᱼᱟ, ᱵᱚᱞᱮ ᱡᱮᱭᱥᱮ ᱠᱤ ᱮᱴᱟᱜᱟᱜ ᱡᱚ ᱵᱟᱦᱟ, ᱵᱚᱞᱮ ᱡᱟᱦᱟᱸᱴᱟᱜ ᱢᱮᱱᱟᱠᱚ ᱵᱳᱭᱜᱟᱱᱤᱠ ᱛᱟᱹᱨᱤᱠᱟ ᱫᱚ, ᱡᱮ ᱪᱤᱞᱤ ᱠᱚᱪᱚᱝ, ᱰᱩᱢᱩᱨ ᱠᱚ ᱥᱮ ᱮᱢᱟᱱ ᱛᱮᱭᱟᱜ ᱪᱮᱬᱮ ᱠᱚ ᱥᱮ ᱪᱩᱠᱨᱤ ᱠᱚ ᱦᱟᱸᱰᱮ ᱪᱮᱯᱮᱡ, ᱱᱟᱸᱰᱮ ᱪᱮᱯᱮᱡ, ᱟᱫᱚ ᱦᱟᱸᱰᱮ ᱱᱟᱸᱰᱮ ᱠᱚ ᱩᱪᱟᱹᱲ ᱞᱮᱱᱠᱷᱟᱱ ᱦᱟᱱᱟᱴᱟᱜ ᱵᱟᱦᱟ, ᱱᱟᱣᱟᱴᱟᱜ ᱵᱟᱦᱟ, ᱟᱫᱚ ᱡᱚᱵ ᱛᱚᱵ ᱢᱟᱱᱮ ᱚᱱᱟ ᱨᱮᱭᱟᱜ ᱡᱚ ᱵᱟᱦᱟ ᱵᱚᱞᱮ ᱥᱟᱵᱚᱜ, ᱡᱚ ᱥᱟᱵᱚᱜᱼᱟ᱾ ᱚᱱᱟ ᱩᱱᱠᱩ ᱥᱟᱶᱛᱮ ᱚᱱᱟ ᱨᱮᱭᱟᱜ ᱞᱟᱨᱪᱟᱨ ᱵᱚᱞᱮ ᱛᱟᱦᱮᱱᱚᱜ ᱠᱟᱱᱟ᱾ ᱪᱮᱬᱮ ᱪᱩᱯᱨᱤ ᱡᱟ ᱩᱱᱠᱩ ᱰᱩᱢᱩᱨ ᱠᱚ ᱮᱢᱟᱱ ᱠᱚ ᱫᱷᱚᱨᱚᱢ ᱠᱚ ᱤᱭᱟᱹ ᱛᱮ᱾ ᱟᱫᱚ ᱱᱚᱣᱟ ᱨᱮᱫᱚ ᱚᱱᱟ ᱨᱮᱭᱟᱜ ᱡᱟᱹᱨᱩᱲ ᱵᱟᱝ ᱯᱟᱲᱟᱜ ᱠᱟᱱᱟ, ᱥᱟᱨᱡᱚᱢ ᱨᱮᱫᱚ ᱚᱱᱟ ᱨᱮᱭᱟᱜ ᱡᱟᱹᱨᱩᱲ ᱵᱟᱝ ᱯᱟᱲᱟᱜ ᱠᱟᱱᱟ᱾ ᱠᱷᱩᱫ ᱟᱡ ᱴᱷᱮᱡ ᱜᱮ ᱵᱟᱱᱟᱨ ᱡᱤᱱᱤᱥ᱾ ᱚᱱᱟ ᱤᱭᱟᱹᱛᱮ ᱵᱟᱦᱟ ᱦᱚᱸ ᱵᱟᱝ ᱠᱟᱱᱟ, ᱡᱚ ᱦᱚᱸ ᱵᱟᱝ᱾ ᱱᱮᱜᱼᱮ ᱱᱤᱭᱟᱹ ᱜᱮ᱾ ᱟᱨ ᱟᱵᱚᱣᱟᱜ ᱥᱟᱹᱨᱤ ᱡᱤᱱᱤᱥ ᱡᱮ ᱠᱚ ᱱᱚᱣᱟ ᱫᱷᱚᱨᱚᱢ ᱡᱮ ᱵᱚᱞᱮ ᱯᱩᱡᱟᱹ ᱯᱟᱥᱟ ᱡᱟᱦᱟᱸ ᱨᱮ ᱥᱟᱨᱡᱚᱢ ᱵᱩᱴᱟᱹ ᱨᱮ ᱡᱮ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱡᱮ ᱦᱮᱱᱟᱜ ᱠᱚ ᱛᱟᱵᱚᱱ, ᱠᱷᱟᱥ ᱠᱟᱛᱮ ᱥᱟᱹᱨᱤᱭᱟᱜ ᱠᱟᱱ ᱛᱟᱵᱚᱱᱟ, ᱠᱷᱟᱹᱴᱤᱭᱟᱜ ᱠᱟᱱ ᱛᱟᱵᱚᱱᱟ, ᱚᱱᱟ ᱤᱭᱟᱹ ᱛᱮᱜᱮ ᱥᱟᱨᱡᱚᱢ ᱦᱚᱸᱜᱼᱚᱭ ᱞᱮ ᱪᱟᱞᱟᱜ ᱠᱟᱱᱟ ᱛᱚᱨᱟ᱾ ᱮᱠᱟᱞ, ᱮᱠᱟᱞ, ᱮᱠᱟᱞ᱾ ᱡᱟᱦᱟᱸ ᱫᱚ ᱱᱟᱭᱠᱮ ᱵᱟᱵᱟ ᱡᱟᱦᱟᱸ ᱠᱟᱛᱷᱟ ᱞᱟᱹᱭ ᱠᱮᱫᱟ, ᱫᱚᱦᱲᱟ ᱟᱨᱦᱚᱸᱧ ᱪᱟᱞᱟᱜ ᱛᱟᱵᱚᱱᱟ, ᱡᱟᱦᱟᱸ ᱫᱚ ᱥᱤᱠᱟᱨᱤ ᱯᱟᱲᱟ ᱠᱷᱚᱱ ᱥᱚᱥᱚ ᱫᱚᱦᱲᱟᱧ ᱪᱟᱞᱟᱜᱼᱟ, ᱟᱨᱦᱚᱸ ᱠᱟᱹᱴᱤᱡ ᱢᱟᱨᱟᱝ ᱠᱩᱠᱞᱤᱧ ᱫᱚᱦᱚᱭᱟ᱾ ᱥᱤᱠᱟᱨᱤ ᱯᱟᱲᱟ ᱠᱷᱚᱱ ᱡᱟᱦᱟᱸ ᱫᱚ ᱟᱵᱚᱨᱮᱱ ᱯᱮᱲᱟ ᱦᱚᱲ ᱱᱚᱰᱮ ᱥᱮᱴᱮᱨ ᱠᱟᱱᱟ᱾ ᱟᱪᱪᱷᱟ, ᱱᱟᱦᱟᱜ ᱱᱚᱰᱮ ᱡᱟᱦᱟᱸ ᱫᱚ ᱱᱟᱦᱟᱜ ᱜᱳᱯᱟᱞ ᱥᱚᱨᱮᱱ ᱱᱟᱦᱟᱜ ᱥᱮ, ᱟᱨ ᱱᱚᱰᱮ ᱱᱟᱦᱟᱜ ᱡᱮᱞᱮᱠᱟ ᱧᱮᱞ ᱞᱮᱱᱟ ᱡᱮ ᱯᱮᱭᱟ ᱯᱟᱹᱲᱤ ᱱᱟᱦᱟᱜ ᱡᱟᱦᱟᱸ ᱵᱤᱫ ᱛᱟᱦᱮᱸ ᱠᱟᱱᱟ ᱟᱨ ᱚᱱᱟᱨᱮ ᱡᱟᱦᱟᱸ ᱫᱚ ᱥᱩᱛᱟᱹᱢ ᱱᱟᱦᱟᱜ ᱛᱚᱞ ᱟᱹᱪᱩᱨ ᱛᱟᱦᱮᱸ ᱠᱟᱱᱟ, ᱱᱚᱣᱟ ᱱᱟᱦᱟᱜ ᱪᱮᱫ ᱠᱟᱱᱟ ᱵᱚᱞᱮ ᱛᱷᱚᱲᱟ ᱥᱚᱨᱴ ᱛᱮ ᱞᱟᱹᱭ ᱛᱟᱞᱟᱝ ᱢᱮ᱾ ᱟᱨ ᱚᱱᱟ ᱫᱚ ᱱᱟᱦᱟᱜ ᱡᱮᱞᱮᱠᱟ ᱢᱟᱱᱣᱟ ᱵᱚᱱ ᱵᱟᱯᱞᱟᱜ ᱠᱟᱱᱟ ᱥᱮ ᱢᱟᱱᱮ ᱫᱟᱜ ᱵᱟᱯᱞᱟ ᱵᱚᱱ ᱥᱮᱱᱚᱜᱼᱟ, ᱩᱱ ᱜᱷᱟᱹᱲᱤᱡ ᱱᱚᱝᱠᱟ ᱧᱮᱞ ᱵᱟᱲᱟ ᱠᱟᱱᱟ ᱠᱚ ᱛᱚᱞ ᱟᱹᱪᱩᱨᱟ, ᱢᱮᱱᱠᱷᱟᱱ ᱛᱤᱦᱤᱧ ᱱᱚᱰᱮ ᱱᱚᱝᱠᱟ ᱧᱮᱞ ᱮᱱᱟ ᱵᱤᱫ ᱠᱟᱱ ᱛᱟᱦᱮᱱᱟ ᱯᱮ ᱴᱷᱮᱱ ᱟᱨ ᱚᱱᱟᱨᱮ ᱥᱩᱛᱟᱹᱢ ᱛᱚᱞ ᱟᱹᱪᱩᱨ ᱛᱟᱦᱮᱸ ᱠᱟᱱᱟ᱾ ᱱᱚᱣᱟ ᱱᱟᱦᱟᱜ ᱪᱮᱫᱟᱜ ᱵᱚᱞᱮ ᱱᱚᱝᱠᱟ? ᱱᱚᱣᱟ ᱠᱟᱛᱷᱟ ᱫᱚ ᱟᱨᱦᱚᱸᱧ ᱞᱟᱹᱭ ᱛᱟᱞᱟᱭᱮᱫ ᱛᱟᱵᱚᱱᱟ, ᱱᱚᱣᱟ ᱫᱚ ᱟᱵᱚ ᱥᱮᱭ ᱚᱸᱰᱮ ᱜᱮ ᱪᱟᱞᱟᱜ ᱠᱟᱱᱟ, ᱚᱠᱟ ᱫᱚ ᱟᱵᱚ ᱢᱟᱱᱣᱟ ᱥᱨᱤᱥᱴᱤ᱾ ᱢᱟᱱᱣᱟ ᱥᱨᱤᱥᱴᱤ ᱵᱟᱫᱽ ᱨᱮ ᱚᱠᱟ ᱫᱚᱵᱚ ᱥᱨᱤᱥᱴᱤᱭᱮᱱᱟ, ᱞᱟᱹᱴᱩᱭᱮᱱᱟ ᱵᱚ, ᱩᱱ ᱡᱚᱠᱷᱚᱡ ᱟᱫᱚ ᱟᱵᱚ ᱫᱤᱥᱚᱢ ᱵᱚ ᱥᱮᱸᱫᱽᱨᱟ ᱠᱟᱱ ᱛᱟᱦᱮᱸ ᱠᱟᱱᱟ᱾ ᱮᱠᱟᱞ, ᱮᱠᱟᱞ᱾ ᱫᱤᱥᱚᱢ ᱵᱟᱵᱚ ᱧᱟᱢ ᱮᱫᱟ ᱡᱮ ᱟᱵᱚ ᱫᱚ ᱚᱠᱟ ᱥᱮᱫ ᱨᱮ ᱟᱵᱚᱣᱟᱜ ᱫᱤᱥᱚᱢ ᱫᱚ ᱦᱮᱱᱟᱜ ᱛᱟᱵᱚᱱᱟ᱾ ᱟᱫᱚ ᱩᱱ ᱡᱚᱠᱷᱚᱡ ᱨᱮᱜᱮ ᱱᱚᱣᱟ ᱠᱟᱛᱷᱟ ᱫᱚᱠᱚ ᱢᱮᱱ ᱠᱟᱣᱫᱟ ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ᱾ ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ᱾ ᱫᱟᱬᱟ ᱞᱮ ᱱᱟᱹᱪᱩᱨ ᱞᱮ ᱚᱱᱟ ᱫᱚ ᱢᱟᱰᱮᱦᱟᱹ᱾ ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ᱾ ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ᱾ ᱫᱟᱬᱟ ᱞᱮ ᱱᱟᱹᱪᱩᱨ ᱞᱮ ᱚᱱᱟ ᱫᱚ ᱢᱟᱰᱮᱦᱟᱹ᱾ ᱩᱱ ᱡᱚᱠᱷᱚᱡ ᱜᱮ ᱵᱟᱵᱟ, ᱟᱫᱚ ᱟᱵᱚᱨᱮᱱ ᱟᱹᱜᱤᱞ ᱦᱟᱯᱲᱟᱢ ᱠᱚ ᱩᱱ ᱡᱚᱠᱷᱚᱡ ᱱᱚᱣᱟ ᱵᱟᱠᱚ ᱵᱩᱡᱷᱟᱹᱣᱮᱫ ᱛᱟᱦᱮᱸᱜᱼᱟ ᱡᱮ ᱚᱠᱟ ᱥᱮᱫ ᱠᱟᱱᱟ ᱫᱤᱠ ᱟᱨ ᱚᱠᱟ ᱥᱮᱫ ᱟᱵᱚ ᱱᱚᱣᱟ ᱫᱤᱥᱚᱢ ᱵᱚ ᱵᱮᱱᱟᱣᱟ᱾ ᱟᱫᱚ ᱩᱱ ᱡᱚᱠᱷᱚᱡ ᱜᱮ ᱢᱟᱨᱟᱝ ᱵᱩᱨᱩᱣᱟᱜ ᱦᱩᱠᱩᱢ ᱫᱷᱟᱨᱟ ᱛᱮᱜᱮ ᱟᱫᱚ ᱥᱟᱨ ᱠᱚ ᱛᱮᱨᱟᱝ ᱞᱮᱫ ᱛᱟᱵᱚᱱᱟ᱾ ᱦᱮᱸ, ᱟᱫᱚ ᱥᱟᱨ ᱠᱚ ᱛᱮᱨᱟᱝ ᱠᱮᱫᱟ, ᱯᱟᱹᱦᱤᱞ ᱚᱠᱟ ᱫᱚ ᱢᱟᱨᱟᱝ ᱵᱩᱨᱩ ᱪᱚᱴ ᱨᱮ ᱧᱩᱨᱦᱟᱹᱭᱮᱱᱟ᱾ ᱟᱫᱚ ᱚᱱᱟ ᱫᱚ ᱯᱩᱨᱩᱵ ᱱᱟᱠᱷᱟ ᱠᱚ ᱢᱮᱛᱟᱣᱟᱫᱟ, ᱢᱟᱨᱟᱝ ᱵᱩᱨᱩ ᱨᱮ ᱧᱩᱨᱦᱟᱹᱭᱮᱱᱟ᱾ ᱚᱱᱟ ᱢᱟᱨᱟᱝ ᱵᱩᱨᱩ ᱨᱮ ᱧᱩᱨᱦᱟᱹᱭᱮᱱᱟ, ᱱᱚᱣᱟ ᱦᱮᱸ, ᱯᱩᱨᱩᱵ ᱥᱮᱫ᱾ ᱟᱫᱚ ᱯᱩᱨᱩᱵ ᱦᱩᱭᱮᱱ ᱠᱷᱟᱡ ᱫᱚ ᱟᱫᱚ ᱚᱱᱟ ᱠᱷᱚᱡ ᱜᱮ ᱟᱫᱚ ᱫᱤᱠ ᱫᱚᱠᱚ ᱤᱭᱟᱹ ᱠᱮᱫᱟ᱾ ᱯᱩᱨᱩᱵ ᱥᱮᱫ ᱦᱩᱭᱮᱱ ᱫᱚ ᱫᱮᱭᱟ ᱥᱮᱫ ᱫᱚ ᱯᱚᱪᱷᱤᱢ ᱠᱚ ᱤᱭᱟᱹ ᱠᱮᱫᱟ᱾ ᱦᱮᱸ, ᱱᱚᱣᱟ ᱤᱭᱟᱹ ᱱᱟᱠᱷᱟ ᱫᱚ ᱦᱮᱸ, ᱩᱛᱛᱚᱨ ᱫᱚᱠᱠᱷᱤᱱ ᱚᱱᱟ ᱠᱚ ᱤᱭᱟᱹ ᱠᱮᱫᱟ᱾ ᱟᱫᱚ ᱚᱠᱟ ᱥᱟᱨ ᱫᱚ ᱯᱟᱹᱦᱤᱞ ᱧᱩᱨᱦᱟᱹᱭᱮᱱᱟ ᱢᱟᱨᱟᱝ ᱵᱩᱨᱩ ᱪᱚᱴ ᱨᱮ, ᱚᱱᱟ ᱴᱟᱜ ᱫᱚ ᱚᱱᱟ᱾ ᱟᱨᱦᱚᱸ ᱢᱤᱫᱴᱮᱡ ᱠᱚ ᱛᱩᱧ ᱠᱮᱫᱟ, ᱚᱱᱟ ᱫᱚ ᱟᱨᱦᱚᱸ ᱥᱟᱨᱡᱚᱢ ᱵᱩᱴᱟᱹ ᱨᱮ ᱧᱩᱨᱦᱟᱹᱭᱮᱱᱟ, ᱚᱠᱟ ᱫᱚ ᱱᱤᱛᱚᱜ ᱡᱟᱦᱮᱨ ᱛᱷᱟᱱ ᱵᱚ ᱢᱮᱛᱟᱜ ᱠᱟᱱᱟ᱾ ᱟᱪᱪᱷᱟ, ᱟᱪᱪᱷᱟ᱾ ᱟᱨᱦᱚᱸ ᱢᱤᱫᱴᱮᱡ ᱠᱚ ᱛᱮᱨᱟᱝ ᱠᱮᱫᱟ, ᱚᱱᱟ ᱫᱚ ᱛᱟᱞᱟ ᱠᱩᱞᱦᱤ ᱢᱟᱹᱡᱷᱤ ᱦᱟᱲᱟᱢ ᱴᱷᱮᱡ ᱚᱸᱰᱮ ᱧᱩᱨᱦᱟᱹᱭᱮᱱᱟ᱾ ᱟᱫᱚ ᱛᱮᱦᱮᱧ ᱠᱩᱠᱞᱤ ᱨᱮᱭᱟᱜ ᱱᱚᱣᱟ ᱛᱮᱞᱟ ᱫᱚ ᱵᱚᱞᱮ ᱯᱮᱭᱟ ᱟᱹᱯᱟᱹᱲᱤ ᱱᱚᱰᱮ ᱪᱮᱫᱟᱜ ᱵᱚ ᱵᱤᱫ ᱞᱮᱫᱟ? ᱵᱤᱫ ᱞᱮᱫᱟ, ᱦᱮᱸ, ᱟᱨ ᱟᱨ ᱥᱩᱛᱟᱹᱢ ᱪᱮᱫᱟᱜ ᱵᱚ ᱵᱮᱫᱷᱟᱣ ᱞᱮᱫᱟ? ᱚᱱᱟ ᱨᱮᱭᱟᱜ ᱤᱭᱟᱹ ᱫᱚ ᱱᱚᱣᱟ ᱠᱟᱱ ᱜᱮᱭᱟ ᱡᱮ ᱟᱵᱚ ᱫᱚ ᱦᱤᱡᱩᱜ ᱛᱩᱞᱩᱡ ᱥᱮ ᱪᱟᱞᱟᱜ ᱛᱩᱞᱩᱡ ᱦᱚᱸ ᱟᱵᱚᱨᱮᱱ ᱟᱨᱦᱚᱸ ᱦᱮᱱᱟᱜ ᱠᱚ ᱛᱟᱢᱟ, ᱵᱤᱨ ᱯᱟᱠᱟᱲ ᱫᱤᱥᱚᱢ ᱨᱮᱱ ᱠᱟᱱᱟ ᱟᱵᱚ, ᱵᱚᱸᱜᱟ ᱵᱩᱨᱩ ᱫᱤᱥᱚᱢ ᱠᱟᱱᱟ᱾ ᱟᱫᱚ ᱚᱱᱟᱛᱮ ᱦᱩᱭ ᱫᱟᱲᱮᱭᱟᱜᱼᱟ ᱱᱚᱣᱟ ᱨᱮᱦᱚᱸ ᱞᱟᱜᱟᱣ ᱵᱟᱡᱟᱣ, ᱵᱷᱩᱛ ᱦᱚᱸ, ᱵᱷᱩᱛ ᱯᱤᱪᱟᱥ ᱩᱱᱠᱩ ᱦᱚᱸᱠᱚ ᱟᱵᱚ ᱠᱚ ᱱᱚᱣᱟ ᱨᱮᱠᱚ ᱞᱟᱜᱟᱣ ᱵᱟᱡᱟᱣ ᱫᱟᱲᱮᱭᱟᱜᱼᱟ᱾ ᱦᱮᱸ, ᱟᱫᱚ ᱚᱱᱟ ᱤᱭᱟᱹᱛᱮ ᱟᱵᱚ ᱫᱚ ᱚᱱᱟ ᱥᱩᱛᱟᱹᱢ ᱛᱮ ᱚᱱᱟ ᱫᱚᱵᱚ ᱛᱚᱞ ᱞᱟᱦᱟ ᱠᱮᱫᱟ᱾ ᱡᱮᱞᱮᱠᱟ ᱵᱟᱯᱞᱟ ᱜᱤᱫᱽᱨᱟᱹ ᱟᱞᱟᱝ ᱞᱟᱝ ᱥᱟᱨ ᱟᱹᱯᱟᱹᱲᱤ ᱛᱮ ᱥᱩᱛᱟᱹᱢ ᱠᱟᱛᱮᱫ ᱚᱸᱰᱮ ᱜᱩᱫ ᱠᱚ ᱞᱟᱜᱟ ᱯᱟᱹᱥᱤᱨ ᱠᱟᱛᱮᱫ ᱟᱨᱦᱚᱸ ᱩᱱᱤ ᱞᱟᱝ ᱛᱚᱞᱮ ᱠᱟᱱᱟ, ᱦᱟᱹᱲᱤ ᱤᱫᱤᱭᱮ ᱞᱟᱝ᱾ ᱦᱮᱸ᱾ ᱚᱱᱟ ᱫᱷᱟᱨᱟ ᱛᱮᱜᱮ ᱱᱚᱰᱮ ᱦᱚᱸ ᱟᱞᱟᱝ ᱟᱠᱷᱲᱟ ᱱᱚᱣᱟ ᱞᱟᱝ ᱵᱟᱸᱫᱷᱟᱣ ᱠᱮᱫᱟ ᱟᱨ ᱟᱞᱟᱝᱟᱜ ᱱᱚᱣᱟ ᱡᱤᱱᱤᱥ ᱞᱟᱝ ᱫᱚᱦᱚ ᱠᱮᱫᱟ᱾ ᱱᱚᱰᱮ ᱠᱷᱮᱵᱮᱨᱫᱟᱨ ᱟᱢ ᱫᱚ ᱱᱚᱰᱮ ᱟᱞᱚᱢ ᱛᱟᱹᱠᱤᱡ, ᱟᱞᱚᱢ ᱵᱟᱡᱟᱣᱟ, ᱱᱚᱰᱮ ᱫᱚ ᱟᱞᱮᱭᱟᱜ ᱱᱚᱣᱟ ᱫᱚ ᱡᱟᱦᱮᱨ ᱜᱟᱲ, ᱡᱟᱦᱮᱨ ᱛᱷᱟᱱ, ᱵᱟᱦᱟ ᱯᱩᱡᱟᱹ ᱠᱟᱱ ᱛᱟᱞᱮᱭᱟ᱾ ᱱᱚᱰᱮ ᱫᱚ ᱟᱢ ᱫᱚ ᱱᱚᱰᱮ ᱫᱚ ᱵᱟᱢ ᱥᱩᱨ ᱫᱟᱲᱮᱭᱟᱜᱼᱟ, ᱵᱟᱠᱷᱟᱡ ᱱᱚᱜᱼᱚᱭ ᱠᱟᱹᱯᱤ ᱦᱚᱸ ᱦᱮᱱᱟᱜ ᱛᱟᱞᱟᱝᱟ, ᱱᱚᱰᱮ ᱫᱚ ᱤᱧ ᱦᱩᱞᱟᱹᱨ ᱦᱚᱸᱧ ᱦᱩᱞᱟᱹᱨ ᱢᱮᱭᱟ, ᱛᱩᱧ ᱦᱚᱸᱧ ᱛᱩᱧ ᱢᱮᱭᱟ᱾ ᱟᱫᱚ ᱚᱱᱟ ᱤᱭᱟᱹᱛᱮ ᱱᱚᱣᱟ ᱫᱚ ᱟᱵᱚ ᱵᱚ ᱛᱚᱞ ᱠᱮᱴᱮᱡ ᱠᱮᱫᱟ, ᱟᱨ ᱠᱚ ᱵᱟᱹᱲᱤᱡ ᱵᱚᱸᱜᱟ ᱵᱷᱩᱛ ᱥᱮ ᱵᱟᱹᱲᱤᱡ ᱱᱚᱡᱚᱨ ᱱᱚᱰᱮ ᱵᱟᱝ ᱞᱟᱜᱟᱜᱼᱟ᱾ ᱟᱫᱚ ᱚᱱᱠᱟ ᱞᱮᱠᱟᱛᱮ ᱱᱚᱣᱟ ᱟᱹᱨᱤᱪᱟᱹᱞᱤ ᱫᱚ ᱥᱮᱫᱟᱭ ᱠᱷᱚᱡ ᱜᱮ ᱦᱮᱱᱟᱜ ᱛᱟᱵᱚᱱᱟ᱾ ᱱᱚᱣᱟ ᱜᱮ ᱱᱤᱝᱠᱟ ᱞᱮᱠᱟ ᱠᱟᱛᱮ᱾ ᱫᱮᱞᱟ ᱯᱮ ᱟᱸᱡᱚᱢ ᱠᱮᱫ ᱛᱟᱵᱚᱱᱟ, ᱡᱟᱦᱟᱸ ᱫᱚ ᱟᱵᱚᱨᱮᱱ ᱥᱤᱠᱟᱨᱤ ᱯᱟᱲᱟ ᱠᱷᱚᱱᱮ ᱥᱚᱦᱚᱨ ᱥᱮᱴᱮᱨ ᱠᱟᱱ ᱛᱟᱦᱮᱸᱫ, ᱡᱟᱦᱟᱸ ᱫᱚ ᱜᱳᱯᱟᱞ ᱵᱚᱱ ᱧᱮᱞ ᱠᱮᱫᱮᱭᱟ, ᱱᱚᱜᱼᱚᱭ ᱩᱱᱤ ᱜᱮ ᱞᱟᱹᱭ ᱥᱚᱫᱚᱨ ᱠᱮᱫ ᱛᱟᱵᱚᱱᱟ, ᱡᱟᱦᱟᱸ ᱫᱚᱵᱚᱱ ᱧᱮᱞ ᱞᱮᱫ ᱜᱮᱭᱟ ᱱᱚᱰᱮ ᱵᱟᱦᱟ ᱵᱚᱸᱜᱟ ᱦᱩᱭᱩᱜ ᱠᱟᱱ ᱛᱟᱦᱮᱱᱟ ᱟᱨ ᱚᱸᱰᱮ ᱯᱮᱭᱟ ᱯᱟᱹᱲᱤ ᱠᱚ ᱵᱤᱫ ᱠᱟᱜ ᱛᱟᱵᱚᱱ ᱛᱟᱦᱮᱱᱟ᱾ ᱟᱨ ᱚᱱᱟ ᱯᱮᱭᱟ ᱯᱟᱹᱲᱤ ᱵᱤᱫ ᱪᱮᱫᱟᱜ ᱠᱚ ᱵᱤᱫᱟ, ᱚᱱᱟ ᱨᱮᱭᱟᱜ ᱢᱮᱱᱮᱫ ᱫᱚ ᱱᱚᱜᱼᱚᱭ ᱞᱟᱹᱭ ᱠᱮᱫ ᱛᱟᱵᱚᱱᱟ, ᱡᱟᱦᱟᱸ ᱫᱚ ᱢᱟᱱᱮ ᱮᱴᱟᱜ ᱞᱮᱠᱟᱱ, ᱡᱟᱦᱟᱸ ᱫᱚ ᱟᱵᱚ ᱠᱷᱚᱡ ᱫᱟᱱᱟᱝ ᱨᱮ ᱡᱟᱦᱟᱸᱭ ᱢᱮᱱᱟᱜ ᱠᱚᱣᱟ, ᱩᱱᱠᱩ ᱡᱮᱢᱚᱱ ᱚᱸᱰᱮ ᱵᱟᱹᱲᱤᱡ ᱞᱮᱠᱟᱱ ᱠᱚ ᱟᱞᱚ ᱠᱚ ᱥᱩᱨ ᱫᱟᱲᱮᱜ, ᱚᱱᱟ ᱞᱟᱹᱜᱤᱫ ᱛᱮ ᱚᱸᱰᱮ ᱚᱱᱟ ᱠᱚᱫᱚ ᱠᱚ ᱠᱟᱹᱢᱤ ᱞᱟᱦᱟᱭᱟ᱾ ᱤᱥᱠᱮ ᱵᱟᱫ ᱜᱮ ᱟᱵᱚᱣᱟᱜ ᱯᱩᱡᱟᱹ ᱯᱟᱴ ᱥᱟᱢᱟᱱ ᱫᱚᱠᱚ ᱫᱚᱦᱚᱭ ᱛᱟᱠᱚᱣᱟ᱾ ᱢᱟ ᱮᱸᱰᱮᱠᱷᱟᱱ ᱥᱟᱱᱟᱢ ᱠᱚ ᱮᱥᱴᱤ ᱡᱩᱢᱤᱫ ᱯᱟᱦᱴᱟ ᱥᱮᱫ ᱠᱷᱚᱱ ᱢᱩᱪᱟᱹᱫ ᱨᱮ ᱢᱟ ᱥᱟᱱᱟᱢ ᱠᱚ ᱡᱚᱦᱟᱨ᱾ ᱛᱚᱵᱮ ᱦᱮᱸ ᱵᱮᱴᱟ, ᱱᱚᱣᱟ ᱛᱚᱵᱮ ᱫᱤᱥᱚᱢ ᱵᱚ ᱥᱮᱸᱫᱽᱨᱟ ᱠᱟᱱ ᱛᱟᱦᱮᱸ ᱠᱟᱱᱟ᱾ ᱮᱠᱟᱞ, ᱮᱠᱟᱞ᱾ ᱫᱤᱥᱚᱢ ᱵᱟᱵᱚ ᱧᱟᱢ ᱮᱫᱟ ᱡᱮ ᱟᱵᱚ ᱫᱚ ᱚᱠᱟ ᱥᱮᱫ ᱨᱮ ᱟᱵᱚᱣᱟᱜ ᱫᱤᱥᱚᱢ ᱫᱚ ᱦᱮᱱᱟᱜ ᱛᱟᱵᱚᱱᱟ᱾ ᱟᱫᱚ ᱩᱱ ᱡᱚᱠᱷᱮᱡ ᱨᱮᱜᱮ ᱱᱚᱣᱟ ᱠᱟᱛᱷᱟ ᱫᱚᱠᱚ ᱢᱮᱱ ᱠᱟᱣᱫᱟ, ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ, ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ, ᱫᱟᱬᱟ ᱞᱮ ᱱᱟᱹᱪᱩᱨ ᱞᱮ ᱚᱱᱟ ᱛᱚ ᱢᱟᱰᱮᱦᱟᱹ᱾ ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ, ᱥᱟᱨ ᱞᱮ ᱥᱟᱹᱜᱩᱱ ᱞᱮ ᱵᱤᱨ ᱢᱟ ᱫᱤᱥᱚᱢ ᱫᱚ, ᱫᱟᱬᱟ ᱞᱮ ᱱᱟᱹᱪᱩᱨ ᱞᱮ ᱚᱱᱟ ᱛᱚ ᱢᱟᱰᱮᱦᱟᱹ᱾ ᱩᱱ ᱡᱚᱠᱷᱚᱡ ᱜᱮ ᱵᱟᱵᱟ, ᱟᱫᱚ ᱟᱵᱚᱨᱮᱱ ᱟᱹᱜᱤᱞ ᱦᱟᱯᱲᱟᱢ ᱠᱚ ᱩᱱ ᱡᱚᱠᱷᱚᱡ ᱱᱚᱣᱟ ᱵᱟᱠᱚ ᱵᱩᱡᱷᱟᱹᱣᱮᱫ ᱛᱟᱦᱮᱸᱜᱼᱟ ᱡᱮ ᱚᱠᱟ ᱥᱮᱫ ᱠᱟᱱᱟ ᱫᱤᱠ ᱟᱨ ᱚᱠᱟ ᱥᱮᱫ ᱟᱵᱚ ᱱᱚᱣᱟ ᱫᱤᱥᱚᱢ ᱵᱚ ᱵᱮᱱᱟᱣᱟ᱾ ᱟᱫᱚ ᱩᱱ ᱡᱚᱠᱷᱚᱡ ᱜᱮ ᱢᱟᱨᱟᱝ ᱵᱩᱨᱩᱣᱟᱜ ᱦᱩᱠᱩᱢ ᱫᱷᱟᱨᱟ ᱛᱮᱜᱮ ᱟᱫᱚ ᱥᱟᱨ ᱠᱚ ᱛᱮᱨᱟᱝ ᱞᱮᱫ ᱛᱟᱵᱚᱱᱟ᱾ ᱦᱮᱸ, ᱟᱫᱚ ᱥᱟᱨ ᱠᱚ ᱛᱮᱨᱟᱝ ᱠᱮᱫᱟ, ᱯᱟᱹᱦᱤᱞ ᱚᱠᱟ ᱫᱚ ᱢᱟᱨᱟᱝ ᱵᱩᱨᱩ ᱪᱚᱴ ᱨᱮ ᱧᱩᱨᱦᱟᱹᱭᱮᱱᱟ᱾ ᱟᱫᱚ ᱚᱱᱟ ᱫᱚ ᱯᱩᱨᱩᱵ ᱱᱟᱠᱷᱟ ᱠᱚ ᱢᱮᱛᱟᱣᱟᱫᱟ, ᱢᱟᱨᱟᱝ ᱵᱩᱨᱩ ᱨᱮ ᱧᱩᱨᱦᱟᱹᱭᱮᱱᱟ᱾ ᱚᱱᱟ ᱢᱟᱨᱟᱝ ᱵᱩᱨᱩ ᱨᱮ ᱧᱩᱨᱦᱟᱹᱭᱮᱱᱟ, ᱱᱚᱣᱟ ᱦᱮᱸ, ᱯᱩᱨᱩᱵ ᱥᱮᱫ᱾ ᱟᱫᱚ ᱯᱩᱨᱩᱵ ᱦᱩᱭᱮᱱ ᱠᱷᱟᱡ ᱫᱚ ᱟᱫᱚ ᱚᱱᱟ ᱠᱷᱚᱡ ᱜᱮ ᱟᱫᱚ ᱫᱤᱠ ᱫᱚᱠᱚ ᱤᱭᱟᱹ ᱠᱮᱫᱟ᱾ ᱯᱩᱨᱩᱵ ᱥᱮᱫ ᱦᱩᱭᱮᱱ ᱫᱚ ᱫᱮᱭᱟ ᱥᱮᱫ ᱫᱚ ᱯᱚᱪᱷᱤᱢ ᱠᱚ ᱤᱭᱟᱹ ᱠᱮᱫᱟ᱾ ᱦᱮᱸ, ᱱᱚᱣᱟ ᱤᱭᱟᱹ ᱱᱟᱠᱷᱟ ᱫᱚ ᱩᱛᱛᱚᱨ ᱫᱚᱠᱠᱷᱤᱱ᱾ ᱦᱮᱸ, ᱩᱛᱛᱚᱨ ᱫᱚᱠᱠᱷᱤᱱ ᱚᱱᱟ ᱠᱚ ᱤᱭᱟᱹ ᱠᱮᱫᱟ᱾ ᱟᱫᱚ ᱚᱠᱟ ᱥᱟᱨ ᱫᱚ ᱯᱟᱹᱦᱤᱞ ᱧᱩᱨᱦᱟᱹᱭᱮᱱᱟ ᱢᱟᱨᱟᱝ ᱵᱩᱨᱩ ᱪᱚᱴ ᱨᱮ, ᱚᱱᱟ ᱴᱟᱜ ᱫᱚ ᱚᱱᱟ᱾ ᱟᱨᱦᱚᱸ ᱢᱤᱫᱴᱮᱡ ᱠᱚ ᱛᱩᱧ ᱠᱮᱫᱟ, ᱚᱱᱟ ᱫᱚ ᱟᱨᱦᱚᱸ ᱥᱟᱨᱡᱚᱢ ᱵᱩᱴᱟᱹ ᱨᱮ ᱧᱩᱨᱦᱟᱹᱭᱮᱱᱟ, ᱚᱠᱟ ᱫᱚ ᱱᱤᱛᱚᱜ ᱡᱟᱦᱮᱨ ᱛᱷᱟᱱ ᱦᱚᱸᱵᱚ ᱢᱮᱛᱟᱜ ᱠᱟᱱᱟ᱾ ᱟᱪᱪᱷᱟ, ᱟᱪᱪᱷᱟ᱾ ᱟᱨᱦᱚᱸ ᱢᱤᱫᱴᱮᱡ ᱠᱚ ᱛᱮᱨᱟᱝ ᱠᱮᱫᱟ, ᱚᱱᱟ ᱫᱚ ᱛᱟᱞᱟ ᱠᱩᱞᱦᱤ ᱢᱟᱹᱡᱷᱤ ᱦᱟᱲᱟᱢ ᱴᱷᱮᱡ ᱚᱸᱰᱮ ᱧᱩᱨᱦᱟᱹᱭᱮᱱᱟ᱾ ᱟᱫᱚ ᱛᱮᱦᱮᱧ ᱠᱩᱠᱞᱤ ᱨᱮᱭᱟᱜ ᱱᱚᱣᱟ ᱛᱮᱞᱟ ᱫᱚ ᱵᱚᱞᱮ ᱯᱮᱭᱟ ᱟᱹᱯᱟᱹᱲᱤ ᱱᱚᱰᱮ ᱪᱮᱫᱟᱜ ᱵᱚ ᱵᱤᱫ ᱞᱮᱫᱟ? ᱵᱤᱫ ᱞᱮᱫᱟ, ᱦᱮᱸ, ᱟᱨ ᱟᱨ ᱥᱩᱛᱟᱹᱢ ᱪᱮᱫᱟᱜ ᱵᱚ ᱵᱮᱫᱷᱟᱣ ᱞᱮᱫᱟ? ᱚᱱᱟ ᱨᱮᱭᱟᱜ ᱤᱭᱟᱹ ᱫᱚ ᱱᱚᱣᱟ ᱠᱟᱱ ᱜᱮᱭᱟ ᱡᱮ ᱟᱵᱚ ᱫᱚ ᱦᱤᱡᱩᱜ ᱛᱩᱞᱩᱡ ᱥᱮ ᱪᱟᱞᱟᱜ ᱛᱩᱞᱩᱡ ᱦᱚᱸ ᱟᱵᱚᱨᱮᱱ ᱟᱨᱦᱚᱸ ᱦᱮᱱᱟᱜ ᱠᱚ ᱛᱟᱢᱟ, ᱵᱤᱨ ᱯᱟᱠᱟᱲ ᱫᱤᱥᱚᱢ ᱨᱮᱱ ᱠᱟᱱᱟ ᱵᱚ, ᱵᱚᱸᱜᱟ ᱵᱩᱨᱩ ᱫᱤᱥᱚᱢ ᱠᱟᱱᱟ᱾ ᱟᱫᱚ ᱚᱱᱟᱛᱮ ᱦᱩᱭ ᱫᱟᱲᱮᱭᱟᱜᱼᱟ ᱱᱚᱣᱟ ᱨᱮᱦᱚᱸ ᱞᱟᱜᱟᱣ ᱵᱟᱡᱟᱣ ᱵᱷᱩᱛ ᱦᱚᱸ, ᱵᱷᱩᱛ ᱯᱤᱪᱟᱥ ᱩᱱᱠᱩ ᱦᱚᱸᱠᱚ ᱟᱵᱚ ᱠᱚ ᱱᱚᱣᱟ ᱨᱮᱠᱚ ᱞᱟᱜᱟᱣ ᱵᱟᱡᱟᱣ ᱫᱟᱲᱮᱭᱟᱜᱼᱟ᱾ ᱦᱮᱸ, ᱟᱫᱚ ᱚᱱᱟ ᱤᱭᱟᱹᱛᱮ ᱟᱵᱚ ᱫᱚ ᱚᱱᱟ ᱥᱩᱛᱟᱹᱢ ᱛᱮ ᱚᱱᱟ ᱫᱚᱵᱚ ᱛᱚᱞ ᱞᱟᱦᱟ ᱠᱮᱫᱟ᱾ ᱡᱮᱞᱮᱠᱟ ᱵᱟᱯᱞᱟ ᱜᱤᱫᱽᱨᱟᱹ ᱟᱞᱟᱝ ᱞᱟᱝ ᱥᱟᱨ ᱟᱹᱯᱟᱹᱲᱤ ᱛᱮ ᱥᱩᱛᱟᱹᱢ ᱠᱟᱛᱮᱫ ᱚᱸᱰᱮ ᱵᱷᱩᱛ ᱠᱚ ᱞᱟᱜᱟ ᱯᱟᱹᱥᱤᱨ ᱠᱟᱛᱮᱫ ᱟᱨᱦᱚᱸ ᱩᱱᱤ ᱞᱟᱝ ᱛᱚᱞᱮ ᱠᱟᱱᱟ, ᱦᱟᱹᱲᱤ ᱤᱫᱤᱭᱮ ᱞᱟᱝ᱾ ᱚᱱᱟ ᱫᱷᱟᱨᱟ ᱛᱮᱜᱮ ᱱᱚᱰᱮ ᱦᱚᱸ ᱟᱞᱟᱝ ᱟᱠᱷᱲᱟ ᱱᱚᱣᱟ ᱞᱟᱝ ᱵᱟᱸᱫᱷᱟᱣ ᱠᱮᱫᱟ ᱟᱨ ᱟᱞᱟᱝᱟᱜ ᱱᱚᱣᱟ ᱡᱤᱱᱤᱥ ᱞᱟᱝ ᱫᱚᱦᱚ ᱠᱮᱫᱟ᱾ ᱱᱚᱰᱮ ᱠᱷᱮᱵᱮᱨᱫᱟᱨ ᱟᱢ ᱫᱚ ᱱᱚᱰᱮ ᱟᱞᱚᱢ ᱛᱟᱹᱠᱤᱡ, ᱟᱞᱚᱢ ᱵᱟᱡᱟᱣᱟ, ᱱᱚᱰᱮ ᱫᱚ ᱟᱞᱮᱭᱟᱜ ᱱᱚᱣᱟ ᱫᱚ ᱡᱟᱦᱮᱨ ᱜᱟᱲ, ᱡᱟᱦᱮᱨ ᱛᱷᱟᱱ, ᱵᱟᱦᱟ ᱯᱩᱡᱟᱹ ᱠᱟᱱ ᱛᱟᱞᱮᱭᱟ, ᱱᱚᱰᱮ ᱫᱚ ᱟᱢ ᱫᱚ ᱱᱚᱰᱮ ᱫᱚ ᱵᱟᱢ ᱥᱩᱨ ᱫᱟᱲᱮᱭᱟᱜᱼᱟ, ᱵᱟᱠᱷᱟᱡ ᱱᱚᱜᱼᱚᱭ ᱠᱟᱹᱯᱤ ᱦᱚᱸ ᱦᱮᱱᱟᱜ ᱛᱟᱞᱟᱝᱟ, ᱱᱚᱰᱮ ᱫᱚ ᱦᱩᱞᱟᱹᱨ ᱦᱚᱸᱧ ᱦᱩᱞᱟᱹᱨ ᱢᱮᱭᱟ, ᱛᱩᱧ ᱦᱚᱸᱧ ᱛᱩᱧ ᱢᱮᱭᱟ᱾ ᱟᱫᱚ ᱚᱱᱟ ᱤᱭᱟᱹᱛᱮ ᱱᱚᱣᱟ ᱫᱚ ᱟᱵᱚ ᱵᱚ ᱛᱚᱞ ᱠᱮᱴᱮᱡ ᱠᱮᱫᱟ, ᱟᱨ ᱠᱚ ᱵᱟᱹᱲᱤᱡ ᱵᱚᱸᱜᱟ ᱵᱷᱩᱛ ᱥᱮ ᱵᱟᱹᱲᱤᱡ ᱱᱚᱡᱚᱨ ᱱᱚᱰᱮ ᱵᱟᱝ ᱞᱟᱜᱟᱜᱼᱟ᱾ ᱟᱫᱚ ᱚᱱᱠᱟ ᱞᱮᱠᱟᱛᱮ ᱱᱚᱣᱟ ᱟᱹᱨᱤᱪᱟᱹᱞᱤ ᱫᱚ ᱥᱮᱫᱟᱭ ᱠᱷᱚᱡ ᱜᱮ ᱦᱮᱱᱟᱜ ᱛᱟᱵᱚᱱᱟ᱾ ᱱᱚᱣᱟ ᱜᱮ ᱱᱤᱝᱠᱟ ᱞᱮᱠᱟ ᱠᱟᱛᱮ᱾ ᱫᱮᱞᱟ ᱯᱮ ᱟᱸᱡᱚᱢ ᱠᱮᱫ ᱛᱟᱵᱚᱱᱟ, ᱡᱟᱦᱟᱸ ᱫᱚ ᱟᱵᱚᱨᱮᱱ ᱥᱤᱠᱟᱨᱤ ᱯᱟᱲᱟ ᱠᱷᱚᱱᱮ ᱥᱚᱦᱚᱨ ᱥᱮᱴᱮᱨ ᱠᱟᱱ ᱛᱟᱦᱮᱸᱫ, ᱡᱟᱦᱟᱸ ᱫᱚ ᱜᱳᱯᱟᱞ ᱵᱚᱱ ᱧᱮᱞ ᱠᱮᱫᱮᱭᱟ, ᱱᱚᱜᱼᱚᱭ ᱩᱱᱤ ᱜᱮ ᱞᱟᱹᱭ ᱥᱚᱫᱚᱨ ᱠᱮᱫ ᱛᱟᱵᱚᱱᱟ, ᱡᱟᱦᱟᱸ ᱫᱚᱵᱚᱱ ᱧᱮᱞ ᱞᱮᱫ ᱜᱮᱭᱟ ᱱᱚᱰᱮ ᱵᱟᱦᱟ ᱵᱚᱸᱜᱟ ᱦᱩᱭᱩᱜ ᱠᱟᱱ ᱛᱟᱦᱮᱱᱟ ᱟᱨ ᱚᱸᱰᱮ ᱯᱮᱭᱟ ᱯᱟᱹᱲᱤ ᱠᱚ ᱵᱤᱫ ᱠᱟᱜ ᱛᱟᱵᱚᱱ ᱛᱟᱦᱮᱱᱟ᱾ ᱟᱨ ᱚᱱᱟ ᱯᱮᱭᱟ ᱯᱟᱹᱲᱤ ᱵᱤᱫ ᱪᱮᱫᱟᱜ ᱠᱚ ᱵᱤᱫᱟ, ᱚᱱᱟ ᱨᱮᱭᱟᱜ ᱢᱮᱱᱮᱛ ᱫᱚ ᱱᱚᱜᱼᱚᱭ ᱞᱟᱹᱭ ᱠᱮᱫ ᱛᱟᱵᱚᱱᱟ, ᱡᱟᱦᱟᱸ ᱫᱚ ᱢᱟᱱᱮ ᱮᱴᱟᱜ ᱞᱮᱠᱟᱱ, ᱡᱟᱦᱟᱸ ᱫᱚ ᱟᱵᱚ ᱠᱷᱚᱱ ᱫᱟᱱᱟᱝ ᱨᱮ ᱡᱟᱦᱟᱸᱭ ᱢᱮᱱᱟᱜ ᱠᱚᱣᱟ, ᱩᱱᱠᱩ ᱡᱮᱢᱚᱱ ᱚᱸᱰᱮ ᱵᱟᱹᱲᱤᱡ ᱞᱮᱠᱟᱱ ᱠᱚ ᱟᱞᱚ ᱠᱚ ᱥᱩᱨ ᱫᱟᱲᱮ, ᱚᱱᱟ ᱞᱟᱹᱜᱤᱫ ᱛᱮ ᱚᱸᱰᱮ ᱚᱱᱟ ᱠᱚᱫᱚ ᱠᱚ ᱠᱟᱹᱢᱤ ᱞᱟᱦᱟᱭᱟ᱾ ᱤᱥᱠᱮ ᱵᱟᱫ ᱜᱮ ᱟᱵᱚᱣᱟᱜ ᱯᱩᱡᱟᱹ ᱯᱟᱴ ᱥᱟᱢᱟᱱ ᱫᱚᱠᱚ ᱫᱚᱦᱚᱭ ᱛᱟᱠᱚᱣᱟ᱾ ᱢᱟ ᱮᱸᱰᱮᱠᱷᱟᱱ ᱥᱟᱱᱟᱢ ᱠᱚ ᱮᱥᱴᱤ ᱡᱩᱢᱤᱫ ᱯᱟᱦᱴᱟ ᱥᱮᱫ ᱠᱷᱚᱱ ᱢᱩᱪᱟᱹᱫ ᱨᱮ ᱢᱟ ᱥᱟᱱᱟᱢ ᱠᱚ ᱡᱚᱦᱟᱨ᱾